ᱫᱚᱦᱚᱭᱟᱹᱧ ᱜᱟᱛᱮ, ᱱᱚᱣᱟ ᱟᱞᱟᱝ ᱫᱩᱞᱟᱹᱲ ᱠᱟᱹᱦᱱᱤ᱾ ᱡᱚᱛᱚᱱ ᱫᱚᱦᱚᱭᱟᱹᱧ ᱜᱟᱛᱮ, ᱱᱚᱣᱟ ᱟᱞᱟᱝ ᱥᱟᱹᱜᱟᱹᱭ ᱥᱤᱯᱤᱵᱤᱞ᱾ ᱟᱛᱮᱱ ᱟᱸᱡᱚᱢ ᱢᱮᱥᱮ ᱤᱧᱟᱹᱜ ᱥᱮᱨᱮᱧ ᱨᱟᱦᱟ, ᱛᱤᱱᱟᱹᱝ ᱡᱚᱛᱚᱱ ᱟᱛᱮ ᱜᱟᱞᱟᱝ ᱜᱟᱵᱟᱱ ᱟᱠᱟᱱ᱾ ᱟᱛᱮᱱ ᱟᱸᱡᱚᱢ ᱢᱮᱥᱮ ᱤᱧᱟᱹᱜ ᱥᱮᱨᱮᱧ ᱨᱟᱦᱟ, ᱛᱤᱱᱟᱹᱝ ᱡᱚᱛᱚᱱ ᱟᱛᱮ ᱜᱟᱞᱟᱝ ᱜᱟᱵᱟᱱ ᱟᱠᱟᱱ᱾ ᱫᱮᱞᱟ ᱜᱟᱛᱮᱧ ᱞᱟᱹᱭᱟᱢᱟ, ᱩᱱᱤ ᱵᱤᱫᱩ ᱠᱚᱝᱠᱟ ᱫᱩᱞᱟᱹᱲ ᱠᱟᱹᱦᱱᱤ, ᱩᱱᱤ ᱵᱤᱫᱩ ᱠᱚᱝᱠᱟ ᱫᱩᱞᱟᱹᱲ ᱠᱟᱹᱦᱱᱤ᱾ ᱦᱚᱸ, ᱪᱟᱸᱫᱚ ᱤᱯᱤᱞ ᱢᱩᱴᱷᱟᱹᱱ ᱠᱷᱚᱱ ᱟᱢ ᱟᱹᱰᱤᱢ ᱪᱚᱨᱚᱠᱟ, ᱰᱷᱮᱲᱤ ᱠᱩᱸᱫᱟ ᱠᱷᱚᱱ ᱜᱟᱛᱮ ᱟᱢ ᱟᱹᱰᱤᱢ ᱱᱤᱨᱚᱲᱟ᱾ ᱟᱢᱟᱜ ᱠᱚᱭᱚᱜ ᱨᱮᱫᱚ ᱪᱮᱫ ᱪᱚ ᱢᱮᱱᱟᱜ, ᱞᱟᱸᱫᱟ ᱨᱮᱦᱚᱸ ᱪᱮᱫ ᱪᱚ ᱢᱮᱱᱟᱜ, ᱥᱟᱨᱟ ᱜᱷᱟᱹᱲᱤᱡ ᱟᱢ ᱜᱤᱧ ᱩᱭᱦᱟᱹᱨ ᱢᱮ᱾ ᱜᱟᱛᱮ ᱱᱟᱣᱟ ᱱᱟᱣᱟ ᱥᱟᱹᱨᱤ ᱫᱩᱞᱟᱹᱲ ᱡᱩᱣᱟᱹᱱ ᱵᱮᱲᱟ ᱨᱮ, ᱜᱟᱛᱮ ᱱᱟᱣᱟ ᱱᱟᱣᱟ ᱥᱟᱹᱨᱤ ᱫᱩᱞᱟᱹᱲ ᱡᱩᱣᱟᱹᱱ ᱵᱮᱲᱟ ᱨᱮ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱤᱛᱚᱜ ᱟᱵᱚ ᱵᱚ ᱥᱮᱴᱮᱨ ᱟᱠᱟᱱᱟ, ᱡᱟᱦᱟᱸ ᱪᱮ ᱱᱟᱦᱟᱜ ᱱᱟᱢᱡᱟᱫᱟ ᱥᱴᱩᱰᱤᱭᱳ ᱠᱟᱱᱟ, ᱢᱤᱞᱚᱱ ᱥᱴᱩᱰᱤᱭᱳ ᱢᱮᱱᱛᱮ ᱵᱚ ᱢᱮᱛᱟᱜ ᱠᱟᱱᱟ ᱱᱟᱦᱟᱜ, ᱠᱚᱴᱚᱠ ᱵᱟᱡᱟᱨ ᱨᱮ ᱢᱮᱱᱟᱜᱼᱟ᱾ ᱟᱨ ᱱᱚᱰᱮ ᱟᱵᱚᱨᱮᱱ ᱱᱟᱦᱟᱜ ᱡᱟᱦᱟᱸ ᱱᱤᱭᱟᱹ ᱫᱷᱟᱣ ᱱᱟᱦᱟᱜ ᱱᱟᱣᱟ ᱢᱤᱫᱴᱮᱡ ᱡᱟᱛᱨᱟ ᱠᱚ ᱵᱮᱨᱮᱫ ᱟᱠᱟᱜᱼᱟ, ᱚᱱᱟ ᱡᱟᱛᱨᱟ ᱱᱟᱦᱟᱜ ᱧᱩᱛᱩᱢ, ᱯᱟᱨᱴᱤ ᱧᱩᱛᱩᱢ ᱫᱚ ᱦᱩᱭᱩᱜ ᱠᱟᱱᱟ ᱱᱟᱦᱟᱜ ᱨᱟᱢᱨᱟᱡᱽ ᱜᱟᱭᱟᱱ ᱢᱚᱦᱚᱞ ᱡᱟᱛᱨᱟ ᱱᱟᱦᱟᱜ᱾ ᱟᱨ ᱩᱱᱠᱩ ᱜᱮ ᱛᱮᱦᱮᱧ ᱟᱵᱚ ᱢᱚᱭᱩᱨᱵᱷᱚᱸᱡᱽ ᱠᱷᱚᱱᱟᱜ ᱠᱟᱱᱥᱟᱣ ᱥᱮᱴᱮᱨ ᱟᱠᱟᱱᱟ ᱠᱚ ᱱᱟᱦᱟᱜ ᱠᱚᱴᱚᱠ ᱵᱟᱡᱟᱨ ᱛᱮ᱾ ᱟᱨ ᱱᱚᱰᱮ ᱟᱠᱚᱨᱮᱱ ᱱᱟᱦᱟᱜ ᱡᱟᱦᱟᱸ ᱛᱤᱱᱟᱹᱜ ᱢᱮᱱᱟᱜ ᱠᱚᱣᱟ ᱥᱤᱝᱜᱚᱨ ᱠᱚ, ᱩᱱᱠᱩ ᱠᱚ ᱥᱟᱞᱟᱜ ᱜᱮ ᱱᱟᱦᱟᱜ ᱧᱟᱯᱟᱢ ᱧᱚᱜ ᱦᱚᱪᱚᱭᱮᱫ ᱵᱚᱱᱟ ᱟᱨ ᱟᱠᱚ ᱥᱟᱞᱟᱜ ᱵᱟᱨ ᱯᱚᱫ ᱜᱟᱞᱚᱪ ᱵᱚ ᱫᱚᱦᱚᱭᱟ᱾ ᱱᱚᱰᱮ ᱱᱟᱦᱟᱜ ᱟᱨᱦᱚᱸ ᱱᱩᱠᱤᱱ ᱜᱚᱢᱠᱮ ᱛᱟᱹᱠᱤᱱ ᱢᱮᱱᱟᱜ ᱠᱤᱱᱟ ᱟᱨ ᱱᱩᱠᱤᱱ ᱦᱚᱸ ᱱᱟᱦᱟᱜ ᱱᱤᱭᱟᱹ ᱫᱷᱟᱣ ᱱᱚᱣᱟ ᱡᱟᱦᱟᱱᱟᱜ ᱱᱟᱣᱟ ᱡᱟᱛᱨᱟ ᱱᱟᱦᱟᱜ ᱠᱚ ᱵᱮᱨᱮᱫ ᱟᱠᱟᱜᱼᱟ, ᱨᱟᱢᱨᱟᱡᱽ ᱜᱟᱭᱟᱱ ᱢᱚᱦᱚᱞ ᱚᱯᱮᱨᱟ ᱱᱟᱦᱟᱜ, ᱱᱚᱣᱟ ᱨᱮ ᱱᱩᱠᱤᱱ ᱦᱚᱸ ᱱᱟᱦᱟᱜ ᱥᱤᱝᱜᱚᱨ ᱞᱮᱠᱟᱛᱮ ᱢᱮᱱᱟᱜ ᱟᱠᱟᱫ ᱠᱤᱱᱟ᱾ ᱟᱨ ᱫᱮᱞᱟ ᱵᱚᱱ ᱱᱩᱠᱤᱱ ᱫᱚ ᱟᱹᱠᱤᱱ ᱛᱮᱜᱮ ᱟᱹᱠᱤᱱᱟᱜ ᱩᱯᱨᱩᱢ ᱵᱚ ᱠᱩᱞᱤ ᱠᱤᱱᱟ᱾ ᱟᱨ ᱫᱮᱞᱟ ᱵᱚᱱ ᱛᱚᱵᱮ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱵᱷᱟᱭ, ᱤᱧ ᱜᱮ ᱱᱚᱵᱤᱱ ᱠᱩᱢᱟᱨ ᱴᱩᱰᱩ, ᱦᱮᱸ ᱪᱮ? ᱟᱫᱚ ᱱᱮᱥ ᱱᱟᱦᱟᱜ ᱱᱚᱣᱟ 2025-26 ᱞᱟᱹᱜᱤᱫ ᱱᱚᱣᱟ ᱨᱟᱢᱨᱟᱡᱽ ᱜᱟᱭᱟᱱ ᱢᱚᱦᱚᱞ ᱨᱮ ᱱᱟᱦᱟᱜ ᱵᱚ ᱠᱟᱹᱢᱤ ᱠᱟᱱᱟ᱾ ᱛᱚᱵᱮ ᱟᱹᱞᱤᱧᱟᱜ ᱟᱹᱛᱩ ᱫᱚ ᱱᱟᱦᱟᱜ ᱦᱩᱭᱩᱜ ᱠᱟᱱᱟ ᱥᱳᱱᱟᱯᱩᱥ ᱟᱨ ᱠᱤᱧᱡᱷᱤᱨ ᱠᱚᱲᱟ ᱠᱟᱱᱟ ᱱᱟᱦᱟᱜ ᱵᱚᱱ᱾ ᱛᱚᱵᱮ ᱥᱟᱨ ᱱᱟᱦᱟᱜ ᱱᱚᱜᱼᱚᱭ ᱱᱤᱭᱟᱹ ᱫᱷᱟᱣ ᱱᱚᱣᱟ ᱨᱟᱢᱨᱟᱡᱽ ᱜᱟᱭᱟᱱ ᱢᱚᱦᱚᱞ ᱨᱮ ᱱᱟᱦᱟᱜ ᱵᱤᱱ ᱦᱮᱡ ᱟᱠᱟᱱᱟ᱾ ᱛᱚ ᱚᱱᱟ ᱢᱟᱲᱟᱝ ᱠᱚᱨᱮ ᱱᱟᱦᱟᱜ ᱚᱠᱟ ᱠᱚᱨᱮ ᱵᱚ ᱠᱟᱹᱢᱤ ᱟᱠᱟᱫ, ᱚᱱᱟ ᱠᱚᱦᱚᱸ ᱠᱟᱹᱡ ᱫᱚᱨᱥᱚᱠ ᱠᱚᱵᱚ ᱞᱟᱹᱭ ᱧᱚᱜ ᱟᱠᱚᱣᱟ᱾ ᱥᱟᱹᱨᱤ, ᱚᱱᱟ ᱢᱟ ᱱᱤᱦᱟᱹᱛᱤ ᱵᱟᱰᱟᱭ ᱫᱚᱨᱠᱟᱨ ᱜᱮ᱾ ᱪᱮᱠᱟᱛᱮ ᱱᱚᱣᱟ ᱵᱟᱝᱠᱚ ᱵᱟᱲᱟᱭ ᱠᱷᱟᱱ ᱵᱟᱠᱷᱟᱱ ᱠᱚ ᱢᱮᱱᱟ, "ᱱᱩᱠᱩ ᱫᱚ ᱱᱚᱰᱮ ᱠᱚ ᱠᱟᱹᱢᱤ ᱠᱟᱱᱟ, ᱢᱟᱲᱟᱝ ᱠᱷᱚᱱ ᱫᱚ ᱵᱟᱠᱚ ᱛᱟᱦᱮᱸ ᱠᱟᱱᱟ ᱯᱟᱪᱮ?" ᱛᱚ ᱟᱹᱞᱤᱧ ᱦᱚᱸ 2008 ᱠᱷᱚᱱ ᱵᱚᱱ ᱮᱦᱚᱵ ᱟᱠᱟᱫᱼᱟ ᱱᱚᱰᱮ ᱱᱚᱣᱟ, ᱢᱟᱱᱮ, ᱡᱟᱛᱨᱟ ᱡᱚᱜᱚᱛ ᱨᱮ ᱠᱟᱴᱟ ᱵᱚ ᱮᱢ ᱟᱠᱟᱫᱼᱟ, ᱵᱟᱝᱢᱟ ᱡᱟᱸᱜᱟ ᱵᱚᱱ ᱫᱚᱦᱚ ᱟᱠᱟᱫᱼᱟ᱾ ᱛᱚᱵᱮ ᱩᱱ ᱡᱚᱦᱚᱜ ᱠᱷᱚᱱ ᱜᱮ ᱱᱚᱜᱼᱚᱭ 2025-26 ᱦᱟᱹᱨᱤᱡ ᱱᱟᱦᱟᱜ ᱱᱚᱣᱟ ᱞᱟᱭᱤᱱ ᱨᱮᱫᱚ ᱢᱮᱱᱟᱜ ᱵᱚᱱ ᱜᱮᱭᱟ᱾ ᱟᱨ ᱢᱟᱲᱟᱝ ᱫᱚᱞᱤᱧ ᱛᱟᱦᱮᱸ ᱠᱟᱱᱟ ᱩᱰᱤᱭᱟ ᱨᱮ, ᱩᱰᱤᱭᱟ ᱪᱤᱛᱨᱟᱲᱚ ᱨᱮ, ᱚᱱᱟ ᱫᱚ ᱦᱩᱭᱩᱜ ᱠᱟᱱᱟ ᱡᱚᱜᱟ ᱠᱟᱲᱤᱭᱟ ᱪᱤᱛᱨᱟᱲᱚ ᱠᱮᱣᱚᱱᱡᱷᱚᱨ, ᱚᱱᱟ ᱯᱚᱨᱮ ᱤᱥᱴᱚᱨᱱ ᱚᱯᱮᱨᱟ, ᱚᱱᱟ ᱯᱚᱨᱮ ᱩᱰᱤᱭᱟ ᱞᱤᱧ ᱪᱟᱞᱟᱣᱮᱱᱟ, ᱟᱹᱰᱤ ᱥᱮᱨᱢᱟ ᱞᱤᱧ ᱪᱟᱞᱟᱣᱮᱱᱟ ᱚᱱᱠᱟ ᱪᱷᱳᱴᱳ ᱢᱳᱴᱳ ᱯᱟᱨᱴᱤ ᱨᱮ, ᱛᱟᱨᱯᱚᱨᱮ ᱢᱟᱨᱟᱝ ᱯᱟᱨᱴᱤ ᱞᱮᱠᱟᱛᱮ ᱞᱤᱧ ᱪᱟᱞᱟᱣᱮᱱᱟ ᱢᱤᱫᱴᱟᱝ ᱰᱩᱵ ᱨᱮᱭᱟᱜ ᱯᱟᱨᱴᱤ ᱛᱟᱨᱤᱬᱤ ᱜᱚᱬᱚᱱᱟᱴᱭᱚ, ᱚᱱᱟ ᱯᱚᱨᱮ ᱞᱤᱧ ᱦᱮᱡ ᱮᱱᱟ ᱟᱨᱦᱚᱸ ᱦᱟᱱᱮ ᱪᱮᱫ ᱱᱚᱣᱟ ᱟᱵᱚ ᱩᱰᱤᱜᱟᱱ ᱡᱟᱛᱨᱟ ᱯᱟᱨᱴᱤ ᱫᱚ ᱦᱮᱸ ᱪᱮ, ᱱᱚᱣᱟ ᱤᱭᱟᱹ ᱠᱚᱨᱮ, ᱥᱳᱱᱟᱢᱩᱱᱤ, ᱤᱱᱟᱹ ᱯᱚᱨᱮ ᱫᱤᱱ ᱠᱟᱞᱚᱢ ᱟᱭᱳ ᱟᱧᱪᱟᱨ, ᱱᱮᱥ ᱡᱟᱦᱚᱸ ᱱᱚᱰᱮ ᱵᱚᱱ ᱥᱮᱴᱮᱨ ᱟᱠᱟᱱᱟ ᱦᱚᱭᱛᱳ᱾ ᱛᱚ ᱟᱹᱰᱤ ᱱᱟᱯᱟᱭ ᱜᱮ᱾ ᱛᱚ ᱱᱤᱭᱟᱹ ᱫᱷᱟᱣ ᱱᱟᱦᱟᱜ ᱱᱚᱜᱼᱚᱭ ᱱᱟᱦᱟᱜ ᱛᱮᱦᱮᱧ ᱱᱟᱦᱟᱜ ᱨᱮᱠᱚᱨᱰᱤᱝ ᱡᱟᱦᱟᱸ ᱦᱩᱭᱩᱜ ᱠᱟᱱᱟ, ᱢᱤᱞᱚᱱ ᱥᱴᱩᱰᱤᱭᱳ ᱵᱚ ᱦᱮᱡ ᱟᱠᱟᱱᱟ᱾ ᱛᱚ ᱱᱚᱰᱮ ᱱᱟᱦᱟᱜ ᱡᱟᱦᱟᱸ ᱥᱮᱨᱮᱧ ᱱᱟᱦᱟᱜ ᱵᱤᱱ ᱥᱮᱨᱮᱧᱮᱜᱼᱟ, ᱚᱱᱟ ᱫᱚ ᱪᱮᱫ ᱥᱮᱨᱮᱧ ᱛᱟᱦᱮᱱ ᱠᱟᱱᱟ ᱱᱟᱦᱟᱜ, ᱚᱱᱟ ᱵᱤᱱ ᱞᱟᱹᱭ ᱥᱚᱫᱚᱨ ᱧᱚᱜᱟ᱾ ᱟᱪᱪᱷᱟ, ᱚᱱᱟ ᱫᱚ ᱦᱤᱲᱤᱧᱮᱜᱼᱟ ᱪᱮᱫᱟᱜ ᱞᱤᱧ, ᱚᱱᱟ ᱚᱞ ᱟᱠᱟᱱᱟ ᱪᱮ, ᱦᱮᱸ ᱪᱮ? ᱟᱫᱚ ᱡᱟᱦᱳ, ᱵᱟᱨᱭᱟ ᱥᱮᱨᱮᱧ ᱱᱟᱦᱟᱜ ᱰᱚᱵ ᱦᱩᱭ ᱟᱠᱟᱱᱟ, ᱵᱟᱨᱭᱟ ᱱᱟᱦᱟᱜ ᱞᱤᱧ ᱥᱮᱨᱮᱧᱮᱜᱼᱟ, ᱥᱮᱨᱮᱧ ᱟᱠᱟᱱ ᱦᱟᱸᱜ ᱛᱮᱦᱮᱧ ᱱᱚᱣᱟ ᱨᱟᱢᱨᱟᱡᱽ ᱜᱟᱭᱟᱱ ᱢᱚᱦᱚᱞ ᱡᱟᱛᱨᱟ ᱞᱚᱵᱷ ᱥᱚᱝ ᱫᱚ ᱱᱟᱦᱟᱜ᱾ ᱛᱚᱵᱮ ᱠᱤᱪᱷᱩ ᱠᱤᱪᱷᱩ ᱱᱟᱜ ᱞᱤᱧ ᱩᱭᱦᱟᱹᱨᱮᱜᱼᱟ ᱪᱮ ᱵᱟᱝ, ᱱᱟᱥᱮ ᱞᱤᱧ ᱥᱮᱨᱮᱧ ᱧᱚᱜ ᱟᱯᱮᱭᱟ, ᱦᱮᱸ ᱪᱮ? ᱢᱟ, ᱤᱱᱟᱹ ᱠᱷᱟᱱ ᱫᱚᱨᱥᱚᱠ ᱠᱚᱦᱚᱸ ᱠᱟᱹᱡ ᱱᱟᱥᱮ ᱠᱩᱥᱤ ᱫᱷᱟᱨᱟ ᱠᱚ ᱵᱩᱡᱷᱟᱹᱣᱟ, ᱦᱳᱭ᱾ ᱵᱷᱩᱞ ᱨᱮᱦᱚᱸ ᱱᱟᱜ ᱞᱤᱧ ᱠᱷᱚᱢᱟ ᱠᱟᱹᱞᱤᱧᱟ ᱯᱮ᱾ ᱥᱮᱨᱢᱟ ᱤᱯᱤᱞ ᱢᱩᱴᱷᱟᱹᱱ ᱠᱷᱚᱱ ᱟᱢ ᱟᱹᱰᱤᱢ ᱪᱚᱨᱚᱠᱟ, ᱰᱷᱟᱹᱰᱤ ᱠᱩᱸᱫᱟ ᱠᱷᱚᱱ ᱦᱚᱸ ᱜᱟᱛᱮ ᱟᱢ ᱟᱹᱰᱤᱢ ᱱᱤᱨᱚᱲᱟ᱾ ᱥᱮᱨᱢᱟ ᱪᱟᱸᱫᱚ ᱤᱯᱤᱞ ᱠᱷᱚᱱ ᱦᱚᱸ ᱟᱢ ᱟᱹᱰᱤᱢ ᱪᱚᱨᱚᱠᱟ, ᱰᱷᱮᱰᱤ ᱠᱩᱧᱫᱟ ᱠᱷᱚᱱ ᱜᱟᱛᱮ ᱟᱢ ᱟᱹᱰᱤᱢ ᱱᱤᱨᱚᱲᱟ᱾ ᱟᱢᱟᱜ ᱛᱟᱲᱟᱢ ᱨᱮᱫᱚ ᱪᱮᱫ ᱪᱚ ᱢᱮᱱᱟ, ᱞᱟᱸᱫᱟ ᱨᱮᱦᱚᱸ ᱪᱮᱫ ᱪᱚ ᱢᱮᱱᱟ, ᱥᱟᱨᱟ ᱜᱷᱟᱹᱲᱤᱡ ᱟᱢ ᱜᱤᱧ ᱩᱭᱦᱟᱹᱨ ᱢᱮ᱾ ᱜᱟᱛᱮ ᱱᱟᱣᱟ ᱱᱟᱣᱟ ᱥᱟᱹᱨᱤ ᱫᱩᱞᱟᱹᱲ ᱡᱩᱣᱟᱹᱱ ᱵᱮᱲᱟ ᱨᱮ, ᱜᱟᱛᱮ ᱱᱟᱣᱟ ᱱᱟᱣᱟ ᱥᱟᱹᱨᱤ ᱫᱩᱞᱟᱹᱲ ᱡᱩᱣᱟᱹᱱ ᱵᱮᱲᱟ ᱨᱮ᱾ ᱱᱚᱣᱟ ᱫᱚ ᱱᱟᱦᱟᱜ ᱱᱩᱠᱤᱱ ᱥᱟᱨ ᱛᱟᱹᱠᱤᱱ ᱜᱮ ᱱᱟᱦᱟᱜ ᱟᱹᱠᱤᱱ ᱜᱮᱠᱤᱱ ᱚᱞ ᱟᱠᱟᱜᱼᱟ ᱟᱨ ᱟᱹᱠᱤᱱ ᱜᱮᱠᱤᱱ ᱥᱮᱨᱮᱧ ᱚᱞ ᱟᱠᱟᱜᱼᱟ᱾ ᱟᱨ ᱱᱚᱣᱟ ᱫᱚ ᱱᱟᱦᱟᱜ ᱱᱚᱰᱮ ᱫᱚ ᱱᱚᱝᱠᱟ ᱜᱮ ᱵᱩᱡᱷᱟᱹᱜᱼᱟ, ᱦᱮᱸ ᱪᱮ? ᱦᱟᱸᱰᱮ ᱱᱟᱦᱟᱜ ᱟᱸᱡᱚᱢ ᱯᱮ, ᱵᱮᱥ ᱫᱚ ᱱᱟᱦᱟᱜ ᱵᱩᱡᱷᱟᱹᱜᱼᱟ, ᱠᱟᱞᱮ ᱨᱮᱠᱚᱨᱰᱤᱝ ᱯᱚᱨᱮ ᱜᱮ ᱡᱚᱛᱚᱣᱟᱜ ᱡᱤᱱᱤᱥ ᱵᱮᱥ ᱵᱩᱡᱷᱟᱹᱜᱼᱟ᱾ ᱟᱨ ᱱᱚᱝᱠᱟ ᱫᱚ ᱱᱟᱦᱟᱜ ᱱᱚᱜᱼᱚ ᱱᱚᱝᱠᱟ ᱫᱷᱟᱨᱟ ᱜᱮ ᱱᱟᱦᱟᱜ, ᱦᱮᱸ ᱪᱮ? ᱟᱨ ᱥᱟᱨ ᱢᱟ ᱞᱟᱹᱭ ᱵᱤᱱ᱾ ᱟᱨ ᱱᱟᱦᱟᱜ ᱱᱤᱛᱚᱜ ᱱᱟᱦᱟᱜ ᱱᱚᱜᱼᱚᱭ ᱱᱤᱭᱟᱹ ᱫᱷᱟᱣ ᱱᱟᱦᱟᱜ 25-26 ᱱᱚᱣᱟ ᱱᱟᱦᱟᱜ ᱯᱩᱭᱞᱩ ᱫᱷᱟᱣ ᱱᱟᱦᱟᱜ ᱚᱠᱟᱨᱮ ᱵᱚ ᱮᱦᱚᱵᱮᱜᱼᱟ, ᱚᱱᱟ ᱠᱚ ᱞᱟᱹᱭ ᱛᱚᱨᱟ ᱧᱚᱜ ᱟᱠᱚ ᱵᱤᱱ᱾ ᱟᱪᱪᱷᱟ, ᱚᱱᱟ ᱥᱟᱱᱟᱢ ᱫᱚᱨᱥᱚᱠ ᱠᱚᱜᱮ ᱛᱟᱵᱚᱱ ᱡᱚᱴᱟᱣ ᱠᱚᱲᱟ ᱠᱚ ᱱᱚᱣᱟ ᱩᱭᱦᱟᱹᱨ ᱠᱟᱜ ᱢᱟ᱾ ᱟᱞᱮ ᱫᱚ ᱱᱟᱦᱟᱜ ᱯᱷᱟᱥᱴ ᱡᱟᱢᱠᱟᱣ ᱱᱟᱦᱟᱜ ᱡᱟᱦᱟᱸ ᱯᱷᱟᱥᱴ ᱞᱮ ᱫᱩᱞ ᱫᱩᱞ ᱞᱮ, ᱢᱟᱱᱮ ᱫᱩᱞ ᱫᱩᱞ ᱞᱮ ᱫᱩᱞᱠᱟᱹᱣᱟ ᱱᱟᱦᱟᱜ, ᱚᱱᱟ ᱫᱚ ᱠᱮᱣᱡᱷᱚᱨ ᱫᱟᱢᱟᱦᱩᱫᱟᱹ ᱟᱹᱛᱩ ᱨᱮ ᱱᱟᱦᱟᱜ᱾ ᱚᱱᱟ ᱛᱟᱹᱨᱤᱠᱷ ᱫᱚ ᱦᱩᱭᱩᱜ ᱠᱟᱱᱟ 1 ᱚᱠᱴᱳᱵᱚᱨ, 1 ᱛᱟᱹᱨᱤᱠᱷ ᱦᱤᱞᱳᱜ ᱛᱟᱵᱚ ᱥᱮᱴᱮᱨᱚᱜ ᱢᱟ ᱚᱸᱰᱮ, ᱧᱟᱯᱟᱢ ᱟᱵᱚᱱ, ᱮᱢᱟᱫᱟᱜᱼᱟ ᱵᱚᱱ, ᱦᱮᱸ ᱪᱮ? ᱡᱟᱦᱳ ᱜᱚᱢᱠᱮ ᱛᱟᱹᱠᱤᱱ, ᱢᱩᱪᱟᱹᱫ ᱨᱮ ᱵᱚ ᱥᱟᱨᱦᱟᱣ ᱧᱚᱜ ᱠᱤᱱᱟ ᱟᱹᱠᱤᱱ ᱦᱚᱸ, ᱡᱮ ᱟᱹᱠᱤᱱᱟᱜ ᱧᱩᱛᱩᱢ ᱛᱮᱦᱚᱸ ᱡᱟᱦᱟᱸ ᱤᱭᱩᱴᱩᱵᱽ ᱪᱮᱱᱮᱞ ᱢᱮᱱᱟᱜᱼᱟ ᱥᱟᱨ, ᱚᱱᱟ ᱦᱚᱸ ᱢᱟᱱᱮ ᱴᱷᱟᱹᱣᱠᱟᱹ ᱥᱟᱺᱦᱤᱡ ᱞᱟᱹᱭ ᱧᱚᱜ ᱞᱟᱹᱭ ᱧᱚᱜ ᱟᱠᱚᱞᱤᱧ᱾ ᱚᱱᱟ ᱤᱭᱩᱴᱩᱵᱽ ᱪᱮᱱᱮᱞ ᱫᱚ ᱛᱟᱹᱞᱤᱧ ᱦᱩᱭᱩᱜ ᱠᱟᱱᱟ ᱱᱚᱵᱤᱱ ᱠᱩᱢᱟᱨ ᱚᱯᱷᱤᱥᱤᱭᱟᱞ᱾ ᱚᱱᱟ ᱨᱮᱵᱚ ᱥᱟᱨᱪ ᱠᱮᱫ ᱠᱷᱟᱱ ᱟᱹᱞᱤᱧᱟᱜ ᱡᱟᱦᱟᱸ ᱜᱮ ᱱᱟᱦᱟᱜ ᱵᱞᱚᱜ ᱵᱷᱤᱰᱤᱭᱳ, ᱥᱮᱨᱮᱧ ᱵᱷᱤᱰᱤᱭᱳ ᱡᱚᱛᱚ ᱚᱸᱰᱮ ᱵᱚᱱ ᱧᱟᱢ ᱫᱟᱲᱮᱭᱟᱜᱼᱟ᱾ ᱡᱚᱛᱚ ᱵᱚ ᱧᱟᱢ ᱫᱟᱲᱮᱭᱟᱜᱼᱟ᱾ ᱚᱱᱟ ᱥᱟᱶᱛᱮ ᱱᱟᱦᱟᱜ ᱱᱤᱛᱚᱜ ᱡᱟᱦᱟᱸ ᱱᱟᱦᱟᱜ ᱱᱚᱣᱟ ᱨᱟᱢᱨᱟᱡᱽ ᱜᱟᱭᱟᱱ ᱢᱚᱦᱚᱞ ᱨᱮᱭᱟᱜ ᱚᱯᱰᱮᱴ ᱱᱟᱦᱟᱜ ᱡᱚᱛᱚ ᱠᱤᱱ ᱧᱟᱢ ᱦᱚᱪᱚ ᱵᱚᱱᱟ ᱱᱩᱠᱤᱱ ᱜᱮ ᱱᱟᱦᱟᱜ᱾ ᱚᱠᱟ ᱚᱠᱟ ᱡᱟᱭᱜᱟ ᱨᱮ ᱚᱠᱟ ᱰᱮᱴ ᱨᱮ ᱛᱟᱦᱮᱱ ᱠᱟᱱᱟ ᱱᱟᱦᱟᱜ ᱱᱚᱣᱟ ᱵᱷᱤᱡᱤᱴ ᱢᱟ ᱛᱟᱵᱚ᱾ ᱜᱟᱛᱮ, ᱥᱟᱵᱥᱠᱨᱟᱭᱤᱵ ᱧᱚᱜ ᱠᱟᱜ ᱯᱮ᱾ ᱟᱨ ᱨᱟᱦᱟ ᱨᱟᱦᱞᱟ ᱮᱱᱴᱟᱨᱴᱮᱱᱢᱮᱱᱴ ᱨᱮᱱᱟᱜ ᱪᱮᱫ ᱟᱹᱵᱤᱱᱟᱜ ᱪᱮᱱᱮᱞ? ᱨᱟᱦᱟ ᱨᱟᱦᱞᱟ, ᱚᱱᱟ ᱚᱯᱷᱤᱥᱤᱭᱟᱞ ᱦᱚᱸ ᱛᱟᱵᱚᱱ ᱧᱮᱞ ᱢᱟ ᱱᱟᱦᱟᱜ᱾ ᱟᱨ ᱱᱩᱠᱤᱱ ᱠᱚᱲᱟ ᱦᱚᱸ ᱥᱟᱯᱳᱨᱴ ᱠᱤᱱ ᱢᱟ, ᱟᱞᱮ ᱦᱚᱸ ᱥᱟᱯᱳᱨᱴ ᱠᱚᱢᱟ, ᱡᱚᱛᱚ ᱜᱮ ᱥᱟᱯᱳᱨᱴ ᱞᱮᱯᱮ᱾ ᱱᱚᱰᱮ ᱱᱟᱦᱟᱜ ᱟᱨᱦᱚᱸ ᱱᱩᱠᱤᱱ ᱜᱚᱢᱠᱮ ᱛᱟᱹᱠᱤᱱ ᱱᱟᱦᱟᱜ ᱡᱟᱦᱟᱸ ᱪᱮ ᱢᱤᱫᱴᱮᱡ ᱥᱤᱝᱜᱚᱨ ᱦᱤᱥᱟᱹᱵ ᱛᱮ ᱢᱮᱱᱟᱜ ᱠᱤᱱᱟ ᱱᱟᱦᱟᱜ ᱱᱚᱣᱟ ᱨᱟᱢᱨᱟᱡᱽ ᱜᱟᱭᱟᱱ ᱢᱚᱦᱚᱞ ᱡᱟᱛᱨᱟ ᱨᱮ, ᱟᱨ ᱱᱩᱠᱤᱱ ᱥᱟᱞᱟᱜ ᱦᱚᱸ ᱵᱟᱨ ᱯᱚᱫ ᱠᱟᱛᱷᱟ ᱵᱚ ᱫᱚᱦᱚᱭᱟ᱾ ᱟᱨ ᱢᱟᱲᱟᱝ ᱛᱮ ᱟᱹᱠᱤᱱᱟᱜ ᱩᱯᱨᱩᱢ ᱵᱚ ᱦᱟᱛᱟᱣ ᱧᱚᱜᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱫᱚ ᱦᱟᱸᱜ, ᱧᱩᱛᱩᱢ ᱫᱚ ᱥᱚᱢᱨᱟᱭ ᱴᱩᱰᱩ᱾ ᱟᱫᱚ ᱱᱚᱣᱟ ᱥᱮᱨᱮᱧ ᱞᱟᱭᱤᱱ ᱨᱮ ᱦᱟᱸᱜ ᱡᱟᱦᱟᱸ ᱥᱩᱪᱠᱤ ᱥᱚᱢᱨᱟᱭ ᱴᱩᱰᱩ᱾ ᱤᱭᱩᱴᱩᱵᱽ ᱪᱮᱱᱮᱞ ᱦᱚᱸ ᱯᱟᱞᱮ ᱢᱮᱱᱟᱜᱼᱟ ᱛᱟᱵᱤᱱ? ᱥᱩᱪᱠᱤ ᱥᱚᱢᱨᱟᱭ ᱴᱩᱰᱩ ᱮᱱᱴᱟᱨᱴᱮᱱᱢᱮᱱᱴ᱾ ᱟᱪᱪᱷᱟ, ᱤᱭᱩᱴᱩᱵᱽ ᱪᱮᱱᱮᱞ ᱛᱟᱹᱵᱤᱱ ᱦᱟᱸᱜ ᱢᱮᱱᱟᱜᱼᱟ, ᱦᱮᱸ ᱪᱮ? ᱛᱚᱵᱮ ᱟᱹᱵᱤᱱᱟᱜ ᱟᱹᱛᱩ ᱫᱤᱥᱚᱢ ᱠᱟᱹᱡ ᱞᱟᱹᱭ ᱛᱚᱨᱟ ᱧᱚᱜ ᱠᱟᱜ ᱵᱤᱱ᱾ ᱟᱹᱛᱩ ᱫᱤᱥᱚᱢ ᱫᱚ ᱦᱩᱭᱩᱜ ᱠᱟᱱᱟ ᱴᱩᱝᱜᱟᱹᱫᱷᱩᱣᱟᱹ, ᱯᱳᱥᱴ ᱵᱷᱚᱱᱰᱚᱜᱟ, ᱵᱷᱟᱭᱟ ᱠᱷᱩᱱᱴᱟ, ᱰᱤᱥᱴ ᱢᱚᱭᱩᱨᱵᱷᱚᱸᱡᱽ᱾ ᱟᱪᱪᱷᱟ, ᱱᱚᱣᱟ ᱡᱟᱛᱨᱟ ᱠᱚᱲᱟᱠᱟᱨ ᱞᱟᱭᱤᱱ ᱨᱮ ᱟᱹᱵᱤᱱ ᱦᱟᱸᱜ ᱛᱤᱥ ᱠᱷᱚᱡᱟᱜ ᱱᱟᱦᱟᱜ ᱵᱤᱱ ᱵᱚᱞᱚ ᱟᱠᱟᱱᱟ ᱛᱟᱵᱚ? ᱱᱚᱣᱟ ᱞᱟᱭᱤᱱ ᱛᱮᱫᱚ ᱦᱟᱸᱜ 2009 ᱠᱷᱚᱱᱟᱜ᱾ ᱢᱟᱱᱮ ᱢᱟᱲᱟᱝ ᱫᱚ ᱱᱚᱝᱠᱟ ᱮᱠᱴᱚᱨ ᱦᱤᱥᱟᱹᱵ ᱠᱟᱛᱮ ᱵᱤᱱ ᱵᱚᱞᱚ ᱞᱮᱱᱟ ᱪᱮ ᱱᱚᱝᱠᱟ ᱯᱨᱚᱛᱷᱚᱢ ᱠᱷᱚᱡᱟᱜ ᱜᱮ ᱟᱹᱵᱤᱱ ᱫᱚ ᱥᱤᱝᱜᱚᱨ? ᱵᱟᱝ, ᱥᱤᱝᱜᱟᱨ ᱜᱮ᱾ ᱥᱤᱝᱜᱟᱨ ᱜᱮ, ᱛᱟᱨᱯᱚᱨᱮ ᱱᱚᱝᱠᱟ ᱞᱤᱨᱤᱠᱥ ᱠᱚᱦᱚᱸ ᱞᱤᱧ ᱮᱢ ᱵᱟᱲᱟᱭ ᱜᱮᱭᱟ ᱡᱟᱛᱨᱟ ᱯᱟᱨᱴᱤ ᱨᱮ᱾ ᱟᱹᱰᱤ ᱱᱟᱯᱟᱭ ᱜᱮ᱾ ᱛᱚ ᱯᱨᱚᱛᱷᱚᱢ ᱚᱠᱟ ᱡᱟᱛᱨᱟ ᱨᱮᱵᱤᱱ ᱛᱟᱦᱮᱸ ᱠᱟᱱᱟ? ᱢᱟᱲᱟᱝ ᱫᱚ ᱨᱟᱝᱠᱤᱱᱤ ᱚᱯᱮᱨᱟ, ᱵᱟᱨᱤᱯᱚᱫᱟ ᱯᱟᱞᱵᱚᱱᱤ᱾ ᱟᱨ ᱚᱸᱰᱮ ᱠᱷᱚᱡᱟᱜ? ᱚᱸᱰᱮ ᱠᱷᱚᱱᱟᱜ ᱞᱤᱧ ᱦᱮᱡ ᱮᱱᱟ ᱥᱤᱫᱚ ᱠᱟᱹᱱᱦᱩ, ᱤᱱᱟᱹ ᱯᱚᱨᱮ ᱥᱤᱨᱡᱚᱱ ᱚᱯᱮᱨᱟ, ᱤᱱᱟᱹ ᱯᱚᱨᱮ ᱥᱤᱥᱤᱨᱡᱚᱞᱤ, ᱜᱚᱝᱜᱟ ᱥᱟᱹᱜᱩᱱ ᱠᱚᱨᱮ, ᱛᱟᱨᱯᱚᱨᱮ ᱫᱷᱟᱱᱵᱟᱫᱽ ᱞᱩᱜᱩᱵᱩᱨᱩ ᱚᱯᱮᱨᱟ, ᱤᱱᱟᱹ ᱯᱚᱨᱮ ᱡᱟᱨᱯᱟ 3 ᱥᱮᱨᱢᱟ, ᱤᱱᱟᱹ ᱯᱚᱨᱮ ᱦᱟᱸᱜ 2025-26 ᱫᱚ ᱦᱟᱸᱜ ᱱᱚᱰᱮ ᱨᱟᱢᱨᱟᱡᱽ ᱜᱟᱭᱟᱱ ᱢᱚᱦᱚᱞ᱾ ᱟᱹᱰᱤ ᱱᱟᱯᱟᱭ ᱜᱮ᱾ ᱛᱚ ᱱᱚᱜᱼᱚᱭ ᱱᱟᱦᱟᱜ ᱛᱮᱦᱮᱧ ᱱᱚᱣᱟ ᱠᱚᱴᱚᱠ ᱢᱤᱞᱚᱱ ᱥᱴᱩᱰᱤᱭᱳ ᱯᱮ ᱦᱮᱡ ᱟᱠᱟᱱᱟ, ᱟᱨ ᱱᱚᱰᱮ ᱱᱟᱦᱟᱜ ᱟᱵᱚ ᱩᱱᱟᱹᱜ ᱜᱟᱱ ᱢᱚᱭᱩᱨᱵᱷᱚᱸᱡᱽ ᱨᱮ ᱢᱤᱫᱴᱮᱡ ᱥᱴᱩᱰᱤᱭᱳ ᱠᱚ ᱢᱮᱱᱟᱜ ᱜᱮᱭᱟ ᱛᱟᱵᱚ, ᱪᱮ ᱱᱚᱰᱮ ᱱᱟᱦᱟᱜ ᱚᱠᱟ ᱞᱮᱠᱟ ᱨᱮᱵᱚ ᱦᱮᱡ ᱮᱱᱟ? ᱱᱚᱰᱮ ᱵᱟ? ᱱᱚᱰᱮ ᱢᱤᱫᱴᱟᱝ ᱟᱣᱩᱴᱯᱩᱴ ᱦᱚᱸ ᱵᱮᱥ ᱧᱟᱢᱚᱜᱼᱟ, ᱛᱟᱨᱯᱚᱨᱮ ᱡᱷᱚᱛᱚ ᱱᱚᱰᱮ ᱦᱟᱸᱜ ᱨᱤᱞᱮᱴᱤᱵᱷ ᱢᱮᱱᱟᱜ ᱠᱚ ᱛᱟᱵᱚᱱᱟ ᱜᱚᱢᱠᱮ ᱛᱟᱠᱚ ᱠᱚ᱾ ᱟᱫᱚ ᱢᱟᱱᱮ ᱴᱷᱤᱠ ᱜᱮᱭᱟ, ᱱᱚᱰᱮ ᱨᱤᱞᱮᱴᱤᱵᱷ ᱢᱮᱱᱟᱜ ᱠᱚᱣᱟ, ᱛᱚᱵᱮ ᱱᱚᱰᱮ ᱜᱮ ᱠᱚᱨᱟᱣ ᱠᱟᱜᱼᱟ᱾ ᱛᱮᱦᱮᱧ ᱱᱟᱦᱟᱜ ᱡᱟᱦᱟᱸ ᱨᱮᱠᱚᱨᱰᱤᱝᱚᱜ ᱠᱟᱱᱟ, ᱚᱱᱟ ᱫᱚ ᱱᱟᱦᱟᱜ ᱵᱩᱦᱤ ᱨᱮᱭᱟᱜ ᱴᱟᱭᱴᱮᱞ ᱥᱚᱝ ᱠᱟᱱᱟ ᱯᱟᱞᱮ? ᱦᱳᱭ, ᱦᱳᱭ, ᱴᱟᱭᱴᱮᱞ ᱥᱚᱝ᱾ ᱚᱱᱟ ᱫᱚ ᱟᱹᱵᱤᱱ ᱜᱮᱵᱤᱱ ᱥᱮᱨᱮᱧᱟ? ᱦᱳᱭ, ᱟᱹᱞᱤᱧ ᱜᱮᱞᱤᱧ ᱥᱮᱨᱮᱧᱮᱜᱼᱟ, ᱞᱤᱨᱤᱠᱥ ᱦᱚᱸ ᱟᱹᱞᱤᱧᱟᱜ ᱜᱮ᱾ ᱛᱚᱵᱮ ᱢᱟᱱᱮ ᱱᱩᱠᱩ ᱡᱟᱦᱟᱸ ᱱᱟᱦᱟᱜ ᱠᱚ ᱧᱮᱞᱮᱫᱼᱟ ᱛᱟᱵᱚ, ᱩᱱᱠᱩ ᱞᱟᱹᱜᱤᱫ ᱢᱟᱱᱮ ᱵᱟᱨ ᱠᱷᱚᱫ ᱠᱟᱹᱡ ᱢᱟᱱᱮ ᱵᱤᱱ ᱟᱹᱲᱛᱤ ᱧᱚᱜ ᱠᱟᱜᱼᱟ ᱵᱤᱱ ᱠᱟᱹᱡ᱾ ᱟᱪᱪᱷᱟ, ᱴᱷᱤᱠ ᱜᱮᱭᱟ᱾ ᱩᱭᱦᱟᱹᱨ ᱫᱚᱦᱚᱭ ᱢᱮ ᱜᱟᱛᱮ, ᱱᱚᱣᱟ ᱟᱞᱟᱝᱟᱜ ᱫᱩᱞᱟᱹᱲ ᱠᱟᱹᱦᱱᱤ᱾ ᱡᱚᱛᱚᱱ ᱫᱚᱦᱚᱭ ᱢᱮ ᱜᱟᱛᱮ, ᱱᱚᱣᱟ ᱟᱞᱟᱝᱟᱜ ᱥᱟᱹᱜᱟᱹᱭ ᱥᱤᱯᱤᱵᱤᱞ᱾ ᱟᱛᱮᱱ ᱟᱸᱡᱚᱢ ᱢᱮᱥᱮ ᱤᱧᱟᱜ ᱥᱮᱨᱮᱧ ᱨᱟᱦᱟ, ᱛᱤᱱᱟᱹᱝ ᱡᱚᱛᱚᱱ ᱟᱛᱮ ᱜᱟᱞᱟᱝ ᱜᱟᱵᱟᱱ ᱟᱠᱟᱱ᱾ ᱫᱮᱞᱟ ᱜᱟᱛᱮᱧ ᱞᱟᱹᱭᱟᱢᱟ, ᱩᱱᱤ ᱵᱤᱫᱩ ᱠᱚᱝᱠᱟ ᱫᱩᱞᱟᱹᱲ ᱠᱟᱹᱦᱱᱤ, ᱩᱱᱤ ᱵᱤᱫᱩ ᱠᱚᱝᱠᱟ ᱫᱩᱞᱟᱹᱲ ᱠᱟᱹᱦᱱᱤ᱾ ᱱᱚᱣᱟ ᱫᱚ ᱱᱟᱦᱟᱜ ᱱᱚᱣᱟ ᱡᱟᱦᱟᱸ ᱱᱟᱦᱟᱜ ᱠᱚ ᱡᱟᱛᱨᱟᱭᱟ, ᱱᱚᱣᱟ ᱨᱮᱭᱟᱜ ᱴᱟᱭᱴᱮᱞ ᱥᱚᱝ ᱠᱟᱱᱟ᱾ ᱛᱚ ᱟᱹᱰᱤ ᱱᱟᱯᱟᱭ ᱜᱮ, ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱡᱟᱦᱟᱸ ᱛᱤᱱᱟᱹᱜ ᱜᱮ ᱛᱟᱵᱚᱱ ᱱᱟᱦᱟᱜ ᱵᱚᱱ ᱧᱮᱞᱮᱜᱼᱟ, ᱱᱚᱣᱟ ᱱᱟᱦᱟᱜ ᱨᱟᱢᱨᱟᱡᱽ ᱜᱟᱭᱟᱱ ᱢᱚᱦᱚᱞ ᱡᱟᱛᱨᱟ ᱨᱮ ᱱᱟᱦᱟᱜ ᱱᱚᱣᱟ ᱫᱚ ᱴᱟᱭᱴᱮᱞ ᱥᱚᱝ ᱠᱟᱱᱟ ᱱᱟᱦᱟᱜ᱾ ᱟᱨ ᱴᱟᱭᱴᱮᱞ ᱞᱟᱵᱷ ᱥᱚᱝ᱾ ᱴᱟᱭᱴᱮᱞ ᱞᱚᱵᱷ ᱥᱚᱝ ᱠᱟᱱᱟ ᱱᱟᱦᱟᱜ, ᱟᱨ ᱱᱩᱠᱤᱱ ᱜᱚᱢᱠᱮ ᱛᱟᱹᱠᱤᱱ ᱠᱤᱱ ᱥᱮᱨᱮᱧ ᱟᱠᱟᱫᱼᱟ᱾ ᱟᱨ ᱡᱚᱛᱚ ᱦᱚᱲ ᱜᱮ ᱡᱟᱦᱟᱸ ᱛᱤᱱᱟᱹᱜ ᱢᱮᱱᱟᱜ ᱵᱚᱱᱟ, ᱟᱵᱚ ᱥᱟᱯᱳᱨᱴ ᱠᱚ, ᱢᱟᱱᱮ ᱥᱟᱯᱳᱨᱴ ᱠᱚᱣᱟ ᱵᱚ ᱡᱚᱛᱚ ᱦᱚᱲ ᱛᱮᱜᱮ᱾ ᱱᱟᱣᱟ ᱡᱟᱛᱨᱟ ᱯᱟᱨᱴᱤ ᱠᱟᱱᱟ᱾ ᱠᱤᱪᱷᱤ ᱵᱷᱩᱞ ᱪᱩᱠ ᱢᱮᱱᱟᱜ ᱜᱮᱭᱟ, ᱛᱚ ᱚᱱᱟ ᱠᱚᱫᱚ ᱱᱟᱦᱟᱜ ᱠᱚᱢᱮᱱᱴ ᱢᱟᱫᱽᱫᱷᱚᱢ ᱛᱮ ᱞᱟᱹᱭ ᱯᱮ, ᱟᱨ ᱧᱮᱞ ᱵᱟᱲᱟ ᱠᱟᱛᱮ ᱚᱱᱟ ᱠᱚᱫᱚ ᱵᱚ ᱞᱟᱹᱭ ᱢᱟ᱾ ᱛᱚᱵᱮ ᱟᱨ ᱜᱚᱢᱠᱮ, ᱢᱩᱪᱟᱹᱫ ᱨᱮ ᱱᱩᱠᱩ ᱧᱮᱧᱮᱞ ᱦᱚᱲ ᱞᱟᱹᱜᱤᱫ ᱟᱹᱵᱤᱱ ᱪᱮᱫ ᱢᱮᱥᱮᱡᱽ ᱵᱤᱱ ᱮᱢᱮᱜᱼᱟ? ᱢᱮᱥᱮᱡᱽ ᱫᱚ ᱡᱟᱦᱟᱸ ᱜᱮ ᱦᱟᱸᱜ ᱥᱮᱨᱮᱧ ᱞᱮ ᱨᱮᱠᱚᱨᱰᱤᱝ ᱢᱟᱞᱮ ᱨᱮᱠᱚᱨᱰᱤᱝ ᱠᱮᱜᱼᱟ ᱦᱟᱸᱜ, ᱟᱫᱚ ᱡᱟᱦᱟᱸ ᱜᱮ ᱵᱷᱩᱞ ᱠᱚ ᱢᱮᱱᱟᱜᱼᱟ, ᱚᱱᱟ ᱠᱚ ᱢᱟᱱᱮ ᱵᱮᱥ ᱢᱚᱱᱮ ᱛᱮᱜᱮ ᱞᱟᱹᱭ ᱟᱞᱮ ᱯᱮ᱾ ᱢᱟᱱᱮ ᱠᱟᱹᱴᱤᱡ ᱠᱷᱟᱴᱚ ᱢᱚᱱᱮ ᱦᱚᱲ ᱠᱟᱱᱟᱞᱮ, ᱯᱟᱞᱮ ᱵᱷᱩᱞ ᱟᱠᱟᱫ ᱜᱮᱭᱟ, ᱴᱷᱤᱠ ᱦᱚᱸᱞᱮ ᱴᱷᱤᱠ ᱟᱠᱟᱫ ᱠᱷᱟᱱ ᱢᱟ ᱱᱟᱯᱟᱭ ᱠᱟᱛᱷᱟ ᱜᱮ, ᱟᱨ ᱡᱩᱫᱤ ᱞᱮ ᱵᱷᱩᱞ ᱵᱟᱲᱟ ᱟᱠᱟᱫ ᱠᱷᱟᱱ ᱤᱠᱟᱹ ᱠᱟᱞᱮ ᱯᱮ ᱥᱟᱱᱟᱢ ᱠᱚ᱾ ᱛᱚ ᱢᱩᱪᱟᱹᱫ ᱨᱮ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱢᱟᱲᱟᱝ ᱛᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱦᱟᱸᱜ ᱞᱤᱧ ᱦᱩᱭᱩᱜ ᱠᱟᱱᱟ, ᱧᱩᱛᱩᱢ ᱛᱟᱹᱞᱤᱧ ᱫᱚ ᱵᱷᱚᱸᱡᱽ ᱵᱟᱭᱟᱨ ᱵᱟᱹᱵᱩ ᱥᱩᱫᱟᱹᱢ ᱥᱟᱸᱰ᱾ ᱥᱤᱝᱜᱚᱨ ᱦᱚᱸᱞᱤᱧ ᱠᱚᱨᱟᱣᱮᱫ ᱜᱮᱭᱟ ᱟᱨ ᱛᱚᱵᱞᱤᱥᱴ ᱦᱚᱸ ᱠᱟᱱᱟᱞᱤᱧ᱾ ᱵᱟᱱᱟᱨ ᱜᱮᱞᱤᱧ ᱠᱚᱨᱟᱣᱟ ᱟᱹᱞᱤᱧ ᱫᱚ᱾ ᱟᱪᱪᱷᱟ, ᱟᱹᱵᱤᱱᱟᱜ ᱟᱹᱛᱩ ᱫᱤᱥᱚᱢ ᱫᱚ ᱱᱟᱦᱟᱜ ᱚᱠᱟᱨᱮ? ᱟᱹᱞᱤᱧᱟᱜ ᱟᱹᱛᱩ ᱫᱚ ᱟᱵᱚ ᱵᱷᱚᱸᱡᱽ ᱨᱮᱱᱟᱜ ᱱᱩᱣᱟᱹᱜᱟ, ᱟᱨ ᱛᱷᱟᱱᱟ ᱢᱟ ᱠᱷᱩᱱᱴᱟ, ᱟᱨ ᱡᱮᱞᱟ ᱢᱟ ᱚᱱᱮ ᱵᱷᱚᱸᱡᱽ ᱞᱤᱧ ᱞᱟᱹᱭ ᱠᱮᱫ᱾ ᱟᱫᱚ ᱛᱚᱵᱮ ᱱᱚᱜᱼᱚᱭ ᱟᱹᱵᱤᱱ ᱱᱟᱦᱟᱜ ᱡᱟᱛᱨᱟ ᱞᱟᱭᱤᱱ ᱨᱮ, ᱡᱟᱛᱨᱟ ᱡᱚᱜᱚᱛ ᱨᱮ ᱱᱟᱦᱟᱜ ᱵᱤᱱ ᱠᱟᱹᱢᱤ ᱟᱹᱜᱩ ᱟᱠᱟᱫᱼᱟ, ᱛᱚ ᱟᱹᱵᱤᱱ ᱫᱚ ᱡᱟᱛᱨᱟ ᱞᱟᱭᱤᱱ ᱨᱮ ᱢᱟᱱᱮ ᱛᱤᱥ ᱠᱷᱚᱱᱟᱜ ᱵᱤᱱ ᱵᱚᱞᱚ ᱟᱠᱟᱱᱟ? ᱟᱹᱞᱤᱧ ᱫᱚ ᱦᱟᱸᱜ ᱡᱟᱛᱨᱟ ᱫᱚ 1998 ᱢᱟᱥᱤᱦᱟ ᱦᱟᱸᱜ, 1998 ᱨᱮ ᱟᱹᱞᱤᱧ ᱡᱟᱦᱮᱨ ᱜᱟᱲ ᱚᱯᱮᱨᱟ ᱞᱤᱧ ᱪᱟᱞᱟᱣᱟ᱾ ᱞᱚᱠᱷᱢᱚᱬ ᱪᱚᱯᱮᱭᱟᱨ ᱛᱟᱹᱠᱤᱱᱟᱜ ᱫᱚ ᱡᱟᱡᱤᱞᱢᱟᱱ ᱚᱯᱮᱨᱟ ᱛᱟᱦᱮᱸ ᱠᱟᱱᱟ, ᱟᱨ ᱱᱚᱣᱟ ᱫᱷᱟᱨᱮ ᱫᱚ ᱡᱟᱦᱮᱨ ᱜᱟᱲ ᱚᱯᱮᱨᱟ ᱟᱹᱠᱤᱱᱤᱡ ᱠᱟᱠᱟ ᱛᱟᱹᱠᱤᱱ ᱵᱷᱚᱜᱟᱱ ᱪᱚᱯᱮᱭᱟᱨ, ᱚᱸᱰᱮ ᱠᱷᱚᱱ ᱜᱮ ᱱᱟᱦᱟᱜ ᱟᱹᱞᱤᱧᱟᱜ ᱮᱛᱚᱦᱚᱵ ᱫᱚ᱾ ᱛᱚ ᱛᱮᱦᱮᱧ ᱦᱟᱹᱨᱤᱡ ᱛᱮ ᱟᱹᱵᱤᱱ ᱱᱟᱦᱟᱜ ᱛᱤᱱᱟᱹᱜ ᱜᱟᱱ ᱡᱟᱛᱨᱟ ᱯᱟᱹᱴᱤ ᱨᱮ ᱚᱱᱠᱟ ᱠᱟᱹᱢᱤ ᱠᱟᱹᱢᱤ ᱠᱟᱛᱮ ᱱᱟᱦᱟᱜ ᱱᱚᱣᱟ ᱱᱤᱛᱚᱜ ᱱᱟᱦᱟᱜ ᱨᱟᱢᱨᱟᱡᱽ ᱜᱟᱭᱟᱱ ᱢᱚᱦᱚᱞ ᱨᱮᱵᱤᱱ ᱥᱮᱴᱮᱨ ᱟᱠᱟᱱᱟ? ᱚᱱᱠᱟ ᱫᱚ 15-16 ᱠᱷᱚᱱ ᱫᱚ ᱰᱷᱮᱨ ᱜᱮᱞᱤᱧ ᱯᱟᱹᱴᱤ ᱨᱮᱞᱤᱧ ᱠᱟᱹᱢᱤ ᱟᱠᱟᱫᱼᱟ᱾ ᱟᱪᱪᱷᱟ, ᱟᱨ ᱱᱚᱜᱼᱚᱭ ᱠᱚ ᱢᱮᱱᱟ ᱡᱮ ᱢᱤᱫᱴᱮᱡ ᱡᱟᱛᱨᱟ ᱠᱚᱲᱟᱠᱟᱨ ᱵᱚ ᱦᱩᱭᱮᱱ, ᱟᱨ ᱵᱟᱠᱷᱟᱱ ᱱᱚᱝᱠᱟ ᱟᱞᱵᱚᱢ ᱠᱚᱲᱟᱠᱟᱨ ᱵᱚ ᱦᱩᱭᱮᱱ, ᱵᱟᱠᱷᱟᱱ ᱯᱷᱤᱞᱢ ᱠᱚᱲᱟᱠᱟᱨ ᱵᱚ ᱦᱩᱭᱮᱱ, ᱛᱚ ᱱᱚᱣᱟ ᱞᱟᱭᱤᱱ ᱨᱮ ᱠᱚ ᱢᱮᱱᱟ ᱵᱟᱭ ᱟᱹᱥᱩᱞᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱢᱮᱥᱮᱡᱽ? ᱱᱚᱣᱟ ᱫᱚ ᱱᱟᱦᱟᱜ ᱵᱷᱩᱞ ᱵᱚᱱ ᱵᱟᱲᱟᱭᱟ᱾ ᱥᱮᱫᱟᱭ ᱫᱚ ᱟᱹᱞᱤᱧ ᱦᱚᱸ ᱴᱚᱞᱟ ᱯᱟᱲᱟ ᱨᱮᱫᱚ ᱠᱚ ᱢᱮᱛᱟᱜ ᱞᱤᱧᱟ ᱡᱮ, "ᱱᱩᱭ ᱫᱚ ᱡᱟᱛᱨᱟᱭ ᱪᱟᱞᱟᱜ ᱠᱟᱱᱟ, ᱱᱩᱭ ᱫᱚ ᱵᱚᱝ ᱵᱟᱹᱴᱤᱭᱟᱹ ᱜᱮᱭᱟ, ᱱᱩᱭ ᱫᱚ ᱵᱟᱭ ᱟᱹᱥᱩᱞ ᱫᱟᱲᱮᱭᱟᱜᱼᱟ᱾" ᱱᱚᱝᱠᱟ ᱟᱠᱟᱨ ᱛᱮ ᱟᱹᱞᱤᱧ ᱫᱚ ᱱᱚᱝᱠᱟ ᱧᱮᱯᱮᱞᱚᱜ ᱠᱚᱞᱤᱧ ᱪᱟᱞᱟᱣ ᱟᱠᱟᱱᱟ᱾ ᱡᱟᱛᱨᱟ ᱤᱫᱤ ᱠᱟᱛᱮ ᱟᱹᱞᱤᱧ ᱫᱚ ᱮᱨᱟ ᱠᱚᱦᱚᱸ ᱮᱢ ᱦᱚᱸ ᱠᱚ ᱢᱟᱱᱟ ᱟᱠᱟᱫ ᱜᱮᱭᱟ᱾ ᱛᱚᱵᱮ ᱨᱮᱦᱚᱸ ᱠᱤᱱᱛᱩ ᱱᱤᱛᱚᱜ ᱠᱚ ᱵᱟᱲᱟᱭ ᱧᱟᱢᱮᱜᱼᱟ ᱡᱮ ᱡᱟᱛᱨᱟ ᱫᱚ ᱪᱮᱫ ᱠᱟᱱᱟ, ᱡᱟᱛᱨᱟ ᱛᱮ ᱡᱚᱠᱷᱚᱱ ᱞᱤᱧ ᱟᱹᱥᱩᱞᱮᱱᱟ, ᱚᱢᱩᱠ ᱛᱚᱢᱩᱠ ᱠᱤᱪᱷᱩ ᱡᱤᱱᱤᱥ ᱦᱚᱸᱞᱤᱧ ᱠᱚᱨᱟᱣ ᱟᱠᱟᱱ ᱜᱮᱭᱟ᱾ ᱱᱤᱛᱚᱜ ᱠᱚ ᱵᱟᱲᱟᱭᱮᱜᱼᱟ, ᱵᱟᱝᱟ, ᱡᱟᱛᱨᱟ ᱫᱚ ᱴᱷᱤᱠ ᱜᱮᱭᱟ, ᱟᱨ ᱡᱟᱛᱨᱟ ᱦᱩᱛᱠᱟᱹᱱ ᱩᱱᱫᱤᱱ ᱠᱷᱚᱱ ᱵᱚᱱ ᱡᱟᱛᱨᱟ ᱞᱮᱠᱷᱟᱱ ᱟᱵᱚ ᱦᱩᱛᱠᱟᱹᱱ ᱟᱹᱰᱤ ᱡᱳᱨ ᱠᱩᱥᱤ ᱨᱮᱵᱚᱱ ᱛᱟᱦᱮᱸ ᱠᱚᱜᱼᱟ᱾ ᱛᱚ ᱡᱟᱛᱨᱟ ᱡᱟᱦᱟᱸ ᱪᱮ ᱟᱵᱚ ᱡᱟᱛᱨᱟᱭᱮᱫᱼᱟ, ᱟᱹᱵᱤᱱ ᱦᱚᱸᱵᱤᱱ ᱡᱟᱛᱨᱟᱭᱮᱫᱼᱟ, ᱛᱚ ᱟᱹᱰᱤᱜᱟᱱ ᱚᱱᱠᱟ ᱧᱮᱧᱮᱞ ᱠᱚᱠᱚ ᱛᱟᱦᱮᱱᱟ, ᱚᱠᱚᱭ ᱪᱚ ᱟᱵᱚᱣᱟᱜ ᱠᱟᱹᱦᱱᱤ ᱠᱚ ᱧᱮᱞᱟ, ᱚᱠᱚᱭ ᱪᱚ ᱠᱚᱢᱮᱰᱤ ᱠᱚ ᱧᱮᱞᱟ, ᱟᱨ ᱚᱠᱚᱭ ᱠᱚᱪᱚ ᱚᱱᱠᱟ ᱢᱤᱫᱴᱮᱡ ᱠᱚᱢᱮᱰᱤ ᱵᱷᱤᱛᱤᱨ ᱨᱮ ᱢᱤᱫᱴᱮᱡ ᱚᱱᱟ ᱠᱟᱛᱷᱟ ᱱᱟᱦᱟᱜ ᱡᱟᱦᱟᱸ ᱪᱮ ᱢᱤᱫᱴᱮᱡ ᱦᱚᱲ ᱞᱟᱸᱫᱟ ᱦᱚᱪᱚ ᱞᱮᱠᱟᱱᱟᱜ ᱠᱟᱛᱷᱟ ᱛᱟᱦᱮᱱᱟ᱾ ᱛᱚ ᱚᱱᱠᱟᱱᱟᱜ ᱤᱫᱤ ᱠᱟᱛᱮ ᱟᱹᱵᱤᱱᱟᱜ ᱢᱚᱱᱮ ᱨᱮ ᱟᱹᱵᱤᱱ ᱦᱚᱲ ᱴᱷᱮᱱ ᱢᱮᱥᱮᱡᱽ ᱪᱮᱫ ᱵᱤᱱ ᱮᱢᱮᱜᱼᱟ? ᱚᱱᱟ ᱦᱚᱲ ᱢᱟ ᱠᱚ ᱢᱮᱱᱟ, ᱟᱹᱰᱤᱜᱟᱱ ᱠᱟᱛᱷᱟ ᱜᱮᱠᱚ ᱢᱮᱱ ᱛᱟᱵᱚᱱ ᱜᱮᱭᱟ ᱡᱮ, ᱛᱮᱬᱩ ᱟᱹᱞᱤᱧ ᱫᱚ ᱚᱱᱠᱟᱱᱟᱜ ᱠᱤᱪᱷᱩ ᱡᱤᱱᱤᱥ ᱫᱚ ᱵᱟᱹᱞᱤᱧ ᱯᱷᱤᱞᱤᱝᱥᱟ᱾ ᱡᱮᱦᱮᱛᱩ ᱟᱹᱞᱤᱧᱟᱜ ᱢᱤᱫᱴᱟᱝ ᱠᱚᱲᱟ, ᱚᱱᱟ ᱫᱚ ᱠᱚᱯᱟᱲ ᱨᱮ ᱚᱞ ᱢᱮᱱᱟᱜᱼᱟ, ᱚᱠᱚᱭ ᱫᱚ ᱚᱠᱟ ᱞᱟᱭᱤᱱ ᱛᱮ ᱪᱟᱞᱟᱜᱼᱟᱭ᱾ ᱡᱮᱦᱮᱛᱩ ᱟᱹᱞᱤᱧ ᱫᱚ ᱠᱚᱯᱟᱲ ᱨᱮ ᱱᱚᱣᱟ ᱜᱮ ᱯᱟᱞᱮ ᱚᱞ ᱞᱮᱱᱟ, ᱡᱮ ᱚᱱᱟ ᱠᱷᱟᱹᱛᱤᱨ ᱛᱮ ᱟᱹᱞᱤᱧ ᱫᱚ ᱥᱚᱯᱛᱚᱢ ᱚᱥᱴᱚᱢ ᱠᱷᱚᱱ ᱜᱮ ᱡᱟᱛᱨᱟ ᱥᱮᱫ ᱜᱮ ᱥᱚᱵ ᱵᱟᱲᱮ ᱚᱨ ᱠᱮᱫ ᱞᱤᱧᱟ᱾ ᱡᱟᱦᱟᱸ ᱯᱚᱨᱮ ᱚᱞᱚᱜ ᱦᱚᱸ ᱚᱞᱚᱜ ᱞᱤᱧ ᱵᱟᱹᱜᱤ ᱦᱚᱴᱚ ᱟᱫᱟ, ᱚᱱᱠᱟ ᱞᱤᱧ ᱯᱚᱨᱤᱥᱛᱷᱤᱛᱤ ᱮᱱᱟ᱾ ᱟᱹᱵᱤᱱ ᱢᱟᱱᱮ ᱡᱟᱛᱨᱟ ᱞᱟᱭᱤᱱ ᱨᱮ ᱚᱠᱟ, ᱢᱟᱱᱮ ᱱᱩᱠᱩ ᱡᱟᱦᱟᱸ ᱱᱟᱦᱟᱜ ᱠᱚ ᱮᱠᱴᱤᱝ ᱟᱠᱚ, ᱩᱱᱠᱩᱣᱟᱜ ᱚᱠᱟ ᱵᱮᱥ ᱵᱤᱱ ᱠᱩᱥᱤᱭᱟᱜᱼᱟ? ᱦᱤᱨᱳ, ᱦᱤᱨᱳᱭᱤᱱ ᱪᱮ ᱠᱚᱢᱮᱰᱤ? ᱟᱹᱞᱤᱧ ᱫᱚ ᱦᱟᱸᱜ ᱠᱮᱨᱮᱠᱴᱟᱨ ᱞᱟᱭᱤᱱ ᱫᱚ ᱟᱹᱰᱤᱜᱟᱱ ᱯᱚᱥᱚᱸᱫ, ᱡᱟᱦᱟᱸ ᱯᱚᱨᱮ ᱠᱤ ᱠᱮᱨᱮᱠᱴᱟᱨ ᱞᱟᱭᱤᱱ ᱦᱚᱲ ᱫᱚ ᱱᱟᱦᱟᱜ ᱠᱷᱩᱵ ᱧᱚᱜ ᱜᱮᱞᱤᱧ ᱠᱩᱥᱤᱭᱟᱠᱚᱣᱟ ᱟᱹᱞᱤᱧᱟᱜ ᱢᱮᱱ, ᱡᱟᱦᱟᱸ ᱠᱤ ᱚᱠᱚᱭ ᱠᱚ ᱨᱟᱜ ᱦᱚᱪᱚᱭᱮᱫ ᱵᱚᱱᱟ, ᱩᱱᱠᱩ ᱫᱚ ᱟᱹᱰᱤᱜᱟᱱ ᱞᱤᱧ ᱠᱩᱥᱤᱭᱟᱠᱚᱣᱟ ᱟᱹᱞᱤᱧᱟᱜ ᱢᱮᱱ ᱫᱚ᱾ ᱟᱨ ᱟᱹᱵᱤᱱ ᱦᱟᱸᱜ ᱱᱚᱜᱼᱚᱭ ᱥᱮᱨᱮᱧ ᱦᱚᱸᱵᱤᱱ ᱥᱮᱨᱮᱧᱟ ᱟᱨ ᱛᱟᱵᱞᱤᱥᱴ ᱠᱟᱱᱟ ᱵᱤᱱ, ᱛᱚ ᱟᱹᱵᱤᱱ ᱚᱱᱟ ᱚᱠᱟ ᱠᱷᱚᱱᱟᱜ ᱵᱤᱱ ᱥᱮᱬᱟ ᱠᱮᱜᱼᱟ? ᱱᱚᱣᱟ ᱫᱚ ᱱᱟᱦᱟᱜ ᱚᱱᱠᱟᱱᱟᱜ ᱥᱮᱬᱟ ᱫᱚ ᱚᱠᱚᱭ ᱤᱭᱟᱹ ᱨᱮᱦᱚᱸ ᱵᱟᱝ ᱠᱟᱱᱟ᱾ ᱱᱚᱣᱟ ᱫᱚ ᱟᱹᱞᱤᱧ ᱫᱚ ᱚᱠᱚᱭᱟᱜ ᱥᱤᱠᱠᱷᱟ ᱫᱟᱱ ᱦᱚᱸ ᱵᱟᱹᱞᱤᱧ ᱦᱟᱛᱟᱣ ᱟᱠᱟᱫᱼᱟ᱾ ᱱᱚᱣᱟ ᱫᱚ ᱪᱟᱸᱫᱚ ᱦᱟᱭ ᱥᱠᱩᱞ ᱨᱮᱞᱤᱧ ᱚᱞᱚᱜ ᱡᱚᱠᱷᱟ ᱵᱟᱠᱥᱚ ᱠᱚ ᱜᱤᱞᱟᱹᱥ ᱠᱚ ᱟᱹᱰᱤ ᱯᱷᱚᱞᱤᱧ ᱨᱩᱭ ᱛᱟᱦᱮᱸᱫ᱾ ᱩᱱ ᱡᱚᱠᱷᱚᱱ ᱩᱱᱠᱩ ᱢᱟᱥᱴᱚᱨ ᱠᱚ ᱢᱮᱱ ᱞᱮᱫ ᱛᱟᱦᱮᱸᱫ ᱡᱮ ᱠᱚ ᱢᱮᱱᱟ, "ᱱᱩᱭ ᱫᱚ ᱮᱠᱪᱩᱭᱮᱞᱤ ᱚᱞᱚᱜ ᱢᱟ ᱵᱟᱭ ᱚᱞᱚᱜ ᱠᱟᱱᱟ, ᱫᱤᱱ ᱥᱟᱨᱟ ᱵᱟᱠᱥᱚ ᱨᱩ ᱟᱠᱟ ᱜᱮ ᱛᱟᱦᱮᱱ ᱠᱟᱱᱟ᱾" ᱟᱫᱚ ᱛᱟᱭᱚᱢ ᱫᱚ ᱪᱮᱫ ᱦᱚᱸ ᱵᱟᱠᱚ ᱢᱮᱛᱟᱜ ᱞᱤᱧᱟ᱾ ᱡᱟᱦᱳ ᱱᱚᱝᱠᱟ ᱟᱵᱚ ᱵᱷᱚᱸᱡᱽ ᱨᱮᱱᱟᱜ ᱚᱠᱟ ᱡᱮ ᱵᱟᱨᱤᱯᱚᱫᱟ ᱨᱮᱱᱟᱜ ᱥᱚᱥᱢᱨᱩᱛᱤ ᱵᱷᱚᱵᱚᱱ, ᱚᱸᱰᱮ ᱫᱚ ᱡᱮᱛᱠᱤ ᱦᱟᱭ ᱥᱠᱩᱞ, ᱠᱚᱱᱭᱟ ᱟᱥᱨᱚᱢ ᱮᱱ, ᱦᱟᱭ ᱥᱠᱩᱞ ᱮᱱ, ᱡᱚᱛᱚ ᱚᱸᱰᱮ ᱥᱮᱨᱮᱧ ᱠᱚ ᱦᱮᱯᱨᱟᱣ ᱦᱚᱪᱚ ᱞᱮ ᱛᱟᱦᱮᱸᱫ᱾ ᱩᱱ ᱡᱚᱠᱷᱚᱱ ᱫᱚ ᱫᱤᱠᱩ ᱛᱮᱠᱚ ᱥᱮᱨᱮᱧ ᱦᱚᱪᱚᱣᱟ, ᱚᱱᱟ ᱫᱮᱥᱟᱛᱢᱚᱵᱳᱫᱷᱚᱠ ᱥᱮᱨᱮᱧ᱾ ᱟᱨ ᱚᱸᱰᱮ ᱟᱹᱞᱤᱧ ᱞᱤᱧ ᱦᱤᱡᱩᱜᱼᱟ, ᱢᱟᱱᱮ ᱟᱹᱞᱤᱧ ᱜᱮᱛᱚ ᱞᱤᱧ ᱫᱟᱲᱮᱭᱟᱜᱼᱟ, ᱫᱚ ᱮᱴᱟᱜ ᱦᱚᱲ ᱫᱚ ᱵᱟᱠᱚ ᱫᱟᱲᱮᱭᱟᱜᱼᱟ ᱚᱸᱰᱮ᱾ ᱟᱨ ᱱᱚᱜᱼᱚᱭ ᱱᱟᱦᱟᱜ ᱱᱤᱛᱚᱜ ᱟᱹᱵᱤᱱ ᱨᱟᱢᱨᱟᱡᱽ ᱜᱟᱭᱟᱱ ᱢᱚᱦᱚᱞ ᱨᱮ ᱢᱮᱱᱟᱜ ᱵᱤᱱᱟ, ᱛᱚ ᱱᱚᱰᱮ ᱱᱟᱦᱟᱜ ᱡᱟᱦᱟᱸ ᱯᱮ ᱠᱟᱹᱢᱤ ᱠᱟᱱᱟ, ᱚᱱᱠᱟ ᱜᱮ ᱟᱨ ᱦᱤᱨᱳ ᱦᱤᱨᱳᱭᱤᱱ ᱠᱚ ᱱᱤᱭᱟᱹ ᱫᱷᱟᱣ ᱚᱠᱚᱭ ᱠᱚ ᱛᱟᱵᱚ ᱚᱱᱠᱟ ᱢᱮᱱᱟᱜ ᱠᱚᱣᱟ, ᱩᱱᱠᱩ ᱢᱮᱱᱟᱜ ᱠᱚᱜᱮᱭᱟ ᱱᱟᱦᱟᱜ, ᱡᱮᱦᱮᱛᱩ ᱡᱷᱚᱛᱚ ᱥᱟᱞᱟᱜ ᱢᱟ ᱵᱟᱵᱚ ᱯᱚᱨᱤᱪᱚᱭᱟ᱾ ᱠᱤᱪᱷᱩ ᱫᱚ ᱱᱟᱦᱟᱜ ᱟᱵᱚ ᱚᱱᱠᱟ ᱵᱮᱝᱜᱚᱞ, ᱴᱟᱴᱟ ᱠᱚ ᱥᱮᱫ ᱠᱷᱚᱱ ᱦᱚᱸᱠᱚ ᱦᱮᱡ ᱟᱠᱟᱱᱟ, ᱡᱷᱚᱛᱚ ᱥᱟᱞᱟᱜ ᱢᱟ ᱩᱯᱨᱩᱢ ᱢᱟ ᱵᱟᱹᱱᱩᱜ ᱟᱱᱟ᱾ ᱛᱚᱵᱩ ᱨᱮᱦᱚᱸ ᱱᱤᱭᱟᱹ ᱫᱷᱟᱣ ᱡᱟᱦᱟᱸ ᱡᱮᱛᱠᱤ ᱟᱨᱴᱤᱥᱴ ᱠᱚ ᱢᱮᱱᱟᱜ ᱠᱚᱣᱟ, ᱡᱷᱚᱛᱚ ᱯᱷᱤᱴ ᱠᱚ ᱜᱮ ᱢᱮᱱᱟᱜ ᱠᱚᱣᱟ᱾ ᱛᱤᱥ ᱠᱷᱚᱱᱟᱜ ᱱᱟᱦᱟᱜ ᱱᱚᱣᱟ ᱥᱴᱟᱨᱴᱤᱝᱚᱜ ᱠᱟᱱᱟ, ᱵᱩᱦᱤ ᱚᱠᱟᱨᱮ ᱱᱟᱦᱟᱜ ᱯᱨᱚᱛᱷᱚᱢᱚᱜ ᱠᱟᱱᱟ? ᱯᱨᱚᱛᱷᱚᱢ ᱫᱚ ᱱᱟᱦᱟᱜ ᱟᱵᱚ ᱫᱚ ᱠᱮᱣᱡᱷᱚᱨ ᱡᱟᱯᱟᱜ, ᱫᱟᱢᱟ ᱦᱩᱫᱟᱹ ᱢᱮᱱᱛᱮ ᱠᱚ ᱢᱮᱛᱟᱜᱼᱟ, ᱚᱱᱟ ᱦᱟᱸᱜ ᱳᱯᱮᱱᱤᱝ ᱫᱚ 1 ᱛᱟᱹᱨᱤᱠᱷ᱾ ᱚᱠᱴᱳᱵᱚᱨ 1? ᱦᱚᱸ, ᱚᱠᱴᱳᱵᱚᱨ 1 ᱨᱮ᱾ ᱜᱚᱢᱠᱮ ᱠᱚ ᱡᱟᱦᱟᱸ ᱛᱤᱱᱟᱹᱜ ᱛᱟᱵᱚᱱ ᱦᱟᱸᱜ ᱱᱚᱣᱟ ᱪᱮᱱᱮᱞ ᱯᱮ ᱧᱮᱞᱮᱜᱼᱟ, ᱮᱱᱠᱷᱟᱱ ᱱᱚᱜᱼᱚᱭ ᱱᱟᱦᱟᱜ ᱚᱠᱴᱳᱵᱚᱨ 1 ᱛᱟᱹᱨᱤᱠᱷ ᱠᱷᱚᱱᱟᱜ ᱱᱟᱦᱟᱜ ᱱᱟᱣᱟ ᱡᱟᱛᱨᱟ ᱯᱟᱨᱴᱤ ᱠᱚ ᱵᱮᱨᱮᱫ ᱟᱠᱟᱜᱼᱟ ᱟᱨ ᱩᱱᱠᱩ ᱱᱟᱦᱟᱜ ᱚᱠᱴᱳᱵᱚᱨ 1 ᱠᱷᱚᱱᱟᱜ ᱱᱟᱦᱟᱜ ᱠᱚ ᱮᱛᱚᱦᱚᱵᱟ᱾ ᱟᱨ ᱧᱮᱧᱮᱞ ᱠᱚᱴᱷᱮᱱ ᱪᱮᱫ ᱵᱤᱱ ᱱᱮᱦᱚᱨᱚᱜ ᱠᱟᱱᱟ? ᱧᱮᱧᱮᱞ ᱠᱚ ᱱᱚᱣᱟ ᱜᱮᱞᱤᱧ ᱱᱮᱦᱚᱨᱚᱜᱼᱟ, ᱟᱹᱰᱤ ᱫᱚᱢᱮᱞ ᱫᱚᱢᱮᱞ ᱦᱤᱡᱩᱜ ᱛᱟᱵᱚᱱ ᱯᱮ᱾ ᱱᱩᱭ ᱫᱚ ᱟᱹᱰᱤ ᱵᱤᱜᱽ ᱵᱟᱡᱮᱴ ᱯᱟᱨᱴᱤ ᱠᱟᱱᱟᱭ, ᱡᱮ ᱟᱞᱚᱯᱮ ᱵᱷᱟᱹᱵᱤᱭᱟ ᱡᱮ ᱢᱚᱪᱟ ᱛᱮᱜᱮ ᱨᱚᱲ ᱠᱟᱱᱟᱭ ᱥᱮ ᱠᱟᱹᱢᱤ ᱨᱮ ᱫᱮᱠᱷᱟᱣᱟ᱾ ᱢᱚᱪᱟ ᱛᱮᱫᱚ ᱵᱟᱭ ᱢᱮᱱᱮᱜᱼᱟ, ᱡᱮ ᱠᱟᱹᱢᱤ ᱠᱟᱛᱮ ᱠᱚᱨᱟᱣᱟᱭ ᱟᱨ ᱫᱮᱠᱷᱟᱣ ᱟᱵᱚᱱᱟᱭ, ᱟᱨ ᱵᱤᱜᱽ ᱵᱟᱡᱮᱴ ᱠᱟᱱᱟᱭ ᱢᱮᱱᱛᱮ ᱡᱷᱚᱛᱚ ᱦᱚᱲ ᱵᱚᱱ ᱯᱟᱹᱛᱭᱟᱹᱣ ᱞᱮᱠᱷᱟᱱ ᱡᱤᱱᱤᱥᱮ ᱫᱮᱠᱷᱟᱣ ᱟᱵᱚᱣᱟ᱾ ᱚᱱᱟᱛᱤᱧ ᱢᱮᱱᱟ, ᱫᱚᱢᱮᱞ ᱫᱚᱢᱮᱞ ᱦᱮᱡ ᱠᱟᱛᱮ ᱡᱟᱛᱨᱟ ᱧᱮᱞ ᱛᱟᱵᱚᱱ ᱯᱮ ᱟᱨ ᱠᱩᱥᱤ ᱠᱟᱛᱮ ᱚᱲᱟᱜ ᱨᱩᱣᱟᱹᱲ ᱛᱟᱵᱚᱱ ᱯᱮ᱾ ᱜᱚᱢᱠᱮ ᱛᱤᱠᱤᱱ ᱦᱚᱸ ᱟᱹᱰᱤ ᱨᱟᱹᱥᱠᱟᱹᱱ ᱠᱟᱛᱷᱟ ᱜᱮᱠᱤᱱ ᱞᱟᱹᱭᱟᱫ ᱵᱚᱱᱟ, ᱟᱨ ᱡᱚᱛᱚ ᱠᱚᱜᱮ ᱱᱟᱦᱟᱜ ᱛᱟᱺᱜᱤ ᱨᱮᱵᱚ ᱛᱟᱦᱮᱱ ᱢᱟ ᱟᱨ ᱵᱚ ᱥᱮᱴᱮᱨᱚᱜ ᱢᱟ᱾ ᱟᱨ ᱜᱚᱢᱠᱮ, ᱛᱚᱵᱮ ᱢᱩᱪᱟᱹᱫ ᱨᱮ ᱡᱚᱦᱟᱨ ᱜᱮ᱾ ᱛᱚᱵᱮ ᱟᱹᱞᱤᱧ ᱦᱚᱸ ᱥᱟᱱᱟᱢ ᱠᱚᱜᱮ ᱡᱚᱦᱟᱨ᱾ ᱢᱟ ᱤᱱᱠᱟᱹ ᱜᱮᱵᱚᱱ ᱜᱟᱞᱢᱟᱨᱟᱣᱟ ᱟᱫᱚ᱾